ᱟᱫᱚᱢ ᱟᱫᱚᱢ ᱦᱚᱲ ᱟᱹᱰᱤ ᱚᱦᱚᱝᱠᱟᱨ ᱠᱚ ᱩᱫᱩᱜᱟ ᱟᱨ ᱟᱠᱚᱛᱮ ᱟᱹᱰᱤ ᱢᱟᱨᱟᱝ ᱠᱚ ᱞᱮᱠᱷᱟᱜᱼᱟ᱾ ᱢᱮᱱᱠᱷᱟᱱ ᱱᱚᱣᱟ ᱫᱚ ᱵᱟᱠᱚ ᱵᱟᱰᱟᱭᱟ ᱡᱮ ᱵᱟᱦᱟ ᱨᱮᱱᱟᱜ ᱪᱚᱨᱚᱠ ᱟᱨ ᱦᱚᱲᱟᱜ ᱜᱚᱨᱚᱵ ᱡᱟᱹᱥᱛᱤ ᱫᱤᱱ ᱵᱟᱝ ᱛᱟᱦᱮᱱᱟ᱾ ᱡᱟᱹᱯᱤᱫ ᱪᱮᱫ ᱡᱤᱱᱤᱥ ᱡᱩᱫᱤ ᱦᱤᱡᱩᱜᱼᱟ, ᱛᱚᱵᱮ ᱡᱚᱛᱚᱣᱟᱜ ᱮ ᱦᱤᱲᱤᱧ ᱚᱪᱚ ᱢᱮᱭᱟ᱾ ᱟᱨ ᱡᱩᱫᱤ ᱵᱟᱝ ᱦᱤᱡᱩᱜᱼᱟ, ᱛᱚᱵᱮ ᱛᱤᱱᱟᱹᱜ ᱪᱮᱫ ᱠᱚᱪᱚᱭ ᱫᱤᱥᱟᱹ ᱚᱪᱚ ᱢᱮᱭᱟ᱾ ᱟᱫᱚᱢ ᱦᱚᱲ ᱫᱚ ᱢᱳᱢᱵᱟᱹᱛᱤ ᱞᱮᱠᱟ, ᱡᱚᱛᱚ ᱦᱚᱲ ᱢᱟᱨᱥᱟᱞ ᱢᱟᱨᱥᱟᱞ ᱛᱮ ᱟᱠᱚ ᱜᱮᱠᱚ ᱪᱟᱵᱟ ᱩᱛᱟᱹᱨᱚᱜᱼᱟ᱾ ᱢᱚᱪᱟ ᱛᱮᱜᱮ ᱱᱤᱡᱮᱨ ᱱᱤᱡᱮᱨ ᱫᱚ ᱨᱚᱲᱚᱜᱼᱟ᱾ ᱚᱠᱚᱭ ᱛᱤᱱᱟᱹᱜ ᱠᱚ ᱱᱤᱡᱮᱨᱟ, ᱚᱱᱟ ᱫᱚ ᱥᱚᱢᱚᱭ ᱜᱮᱭ ᱞᱟᱹᱭᱟᱢᱟ᱾ ᱚᱵᱷᱤᱢᱟᱱ ᱫᱚ ᱩᱱᱤ ᱜᱮ ᱩᱫᱩᱜᱟ, ᱚᱠᱚᱭ ᱟᱢ ᱥᱟᱹᱨᱤ ᱫᱩᱞᱟᱹᱲ ᱢᱮ᱾ ᱠᱟᱛᱷᱟ ᱠᱟᱛᱷᱟ ᱨᱮᱫᱚ ᱩᱱᱤ ᱜᱮᱭ ᱡᱷᱚᱜᱽᱲᱟᱜᱼᱟ, ᱚᱠᱚᱭ ᱟᱢᱮ ᱯᱷᱤᱞ ᱢᱮ᱾ ᱟᱨ ᱟᱢᱟᱜ ᱵᱟᱹᱲᱤᱡ ᱫᱚ ᱩᱱᱤ ᱜᱮᱭ ᱥᱮᱸᱫᱽᱨᱟᱭᱟ, ᱚᱠᱚᱭ ᱟᱢ ᱜᱷᱟᱱᱮ ᱜᱷᱟᱱᱮ ᱢᱤᱥ ᱢᱮ᱾ ᱢᱚᱱᱮ ᱵᱟᱹᱲᱤᱡ ᱫᱚ ᱡᱚᱛᱚ ᱦᱚᱲ ᱞᱟᱹᱜᱤᱫ ᱫᱚ ᱵᱟᱝ ᱦᱩᱭᱩᱜᱼᱟ, ᱟᱨ ᱚᱠᱚᱭ ᱞᱟᱹᱜᱤᱫ ᱦᱩᱭᱩᱜ, ᱩᱱᱠᱩ ᱫᱚ ᱵᱟᱠᱚ ᱵᱩᱡᱷᱟᱹᱣᱟ᱾ ᱟᱢᱛᱮ ᱟᱢ ᱵᱟᱧᱪᱟᱜ ᱫᱚ ᱩᱱ ᱦᱤᱞᱳᱜ ᱜᱮᱢ ᱪᱮᱫᱟ, ᱛᱤᱥ ᱦᱤᱞᱳᱜ ᱦᱚᱲ ᱥᱟᱛᱷᱮ ᱵᱟᱧᱪᱟᱣ ᱨᱮᱱᱟᱜ ᱠᱩᱠᱢᱩ ᱨᱟᱹᱯᱩᱫᱚᱜ ᱛᱟᱢᱟ᱾ ᱚᱠᱚᱭ ᱵᱮᱜᱚᱨ ᱠᱷᱚᱡᱽ ᱛᱮ ᱡᱚᱛᱚᱣᱟᱜ ᱠᱚ ᱧᱟᱢ ᱮᱫᱟ, ᱩᱱᱠᱩ ᱫᱚ ᱧᱟᱢᱚᱜ ᱨᱮᱱᱟᱜ ᱨᱟᱹᱥᱠᱟᱹ ᱫᱚ ᱵᱟᱠᱚ ᱵᱩᱡᱷᱟᱹᱣ ᱟᱠᱟᱫᱟ᱾ ᱢᱤᱫᱴᱟᱝ ᱥᱚᱢᱚᱭ ᱟᱢ ᱦᱚᱸ ᱢᱚᱱᱮ ᱨᱮᱢ ᱚᱱᱩᱵᱷᱚᱵ ᱫᱟᱲᱮᱭᱟᱜᱼᱟ ᱡᱮ ᱚᱠᱚᱭ ᱪᱚ ᱟᱢᱟᱜ ᱚᱱᱛᱚᱨ ᱨᱮ ᱢᱮᱱᱟᱜ ᱠᱚᱣᱟ, ᱢᱮᱱᱠᱷᱟᱱ ᱟᱢᱟᱜ ᱡᱤᱭᱚᱱ ᱨᱮᱫᱚ ᱵᱟᱝ᱾ ᱟᱢ ᱛᱤᱱᱟᱹᱜ ᱮᱢ ᱞᱟᱹᱴᱩᱜᱼᱟ, ᱩᱱᱟᱹᱜ ᱮᱢ ᱵᱩᱡᱷᱟᱹᱣᱮᱢ ᱪᱮᱫᱟ ᱡᱮ ᱡᱚᱛᱚ ᱦᱚᱲ ᱥᱟᱛᱮ ᱛᱟᱦᱮᱱ ᱠᱷᱚᱱ ᱮᱠᱞᱟ ᱛᱟᱦᱮᱱ ᱜᱮ ᱵᱩᱜᱤᱭᱟ᱾ ᱛᱤᱥ ᱦᱤᱞᱳᱜ ᱟᱢ ᱤᱧ ᱥᱟᱹᱨᱤᱢ ᱵᱩᱡᱷᱟᱹᱣᱤᱧᱟ, ᱩᱱ ᱦᱤᱞᱳᱜ ᱨᱟᱜ ᱟᱛᱮᱢ ᱢᱮᱱᱟ, "ᱟᱹᱰᱤ ᱟᱸᱴᱤᱧ ᱫᱩᱞᱟᱹᱲᱮᱫ ᱢᱮᱭᱟ ᱟᱢ᱾" ᱟᱨ ᱤᱧ ᱞᱟᱸᱫᱟᱣᱟᱛᱮᱧ ᱢᱮᱱᱟ, "ᱱᱚᱣᱟ ᱠᱷᱚᱱ ᱦᱚᱸ ᱵᱟᱹᱲᱛᱤᱧ ᱫᱩᱞᱟᱹᱲ ᱞᱮᱫ ᱢᱮᱭᱟ ᱟᱢ᱾" ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾